ᱛᱚ ᱡᱚᱦᱟᱨ ᱜᱮ ᱥᱟᱱᱟᱢ ᱠᱚ ᱛᱟᱞᱟᱨᱮ ᱤᱧ ᱥᱟᱶ ᱥᱮᱴᱮᱨᱮᱱ ᱛᱟᱵᱚᱱᱟ ᱟᱨ ᱠᱚ ᱫᱤᱱ ᱞᱮᱠᱟ ᱤᱧ ᱵᱩᱞᱟ ᱠᱤᱥᱠᱩ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱫᱚ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱨᱟᱣᱩᱱᱰ ᱠᱟᱱᱟ᱾ ᱥᱟᱱᱟᱢ ᱠᱚᱴᱷᱮᱱ ᱡᱟᱱᱠᱟᱨᱤ ᱵᱚᱱᱟᱹᱧ, ᱥᱮᱠᱮᱱᱰ ᱨᱟᱣᱩᱱᱰ ᱠᱟᱱ ᱛᱟᱵᱚᱱᱟ᱾ ᱟᱨ ᱱᱤᱭᱟᱹ ᱯᱳᱭᱞᱳ ᱪᱚᱨᱚᱱ ᱠᱷᱚᱱ 75 ᱢᱚᱫᱽᱫᱷᱮ ᱨᱮ 38 ᱡᱚᱱᱟ ᱠᱚ ᱥᱮᱞᱮᱠᱴ ᱠᱟᱱ ᱛᱟᱵᱚᱱᱟ ᱱᱤᱭᱟᱹ ᱥᱮᱠᱮᱱᱰ ᱨᱟᱣᱩᱱᱰ ᱨᱮ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ, ᱱᱟᱣᱟ ᱱᱟᱣᱟ ᱠᱚᱱᱴᱮᱥᱴ ᱨᱮᱱᱟᱜ ᱵᱷᱤᱰᱤᱭᱳ ᱟᱯᱞᱳᱰ ᱛᱚᱨᱟ ᱟᱯᱮ ᱠᱚ ᱛᱟᱞᱟᱨᱮ ᱡᱚᱛᱚ ᱠᱷᱚᱱ ᱞᱟᱦᱟ ᱨᱮ ᱥᱮᱴᱮᱨᱚᱜ ᱢᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱚᱱᱟᱛᱮ ᱵᱮᱞ ᱜᱷᱟᱱᱴᱤ ᱫᱟᱵᱟᱣ ᱫᱚ ᱟᱞᱚ ᱵᱚᱱ ᱦᱤᱲᱤᱧ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱥᱯᱚᱱᱥᱚᱨ ᱠᱟᱛᱮ ᱜᱚᱲᱚ ᱥᱚᱯᱚᱦᱚᱫ ᱠᱚ ᱮᱢ ᱠᱟᱜ ᱵᱚᱱᱟ, ᱟᱹᱰᱤ ᱟᱹᱰᱤ ᱟᱭᱢᱟ ᱥᱟᱨᱦᱟᱣ᱾ ᱥᱟᱶᱛᱮ ᱟᱯᱮ ᱦᱚᱸ ᱡᱩᱫᱤ ᱟᱞᱮᱭᱟᱜ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱠᱷᱚᱱ ᱦᱩᱭᱩᱜ ᱠᱟᱱ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮᱭᱟᱜ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱟᱨ ᱱᱤᱛ ᱫᱚ ᱥᱮᱠᱮᱱᱰ ᱨᱟᱣᱩᱱᱰ ᱨᱮ ᱠᱚᱱᱴᱮᱥᱴᱮᱱᱴ 38 ᱴᱤ ᱢᱮᱱᱟᱜ ᱠᱚᱣᱟ᱾ ᱚᱱᱟ 38 ᱴᱤ ᱢᱚᱫᱽᱫᱷᱮᱣᱟᱜ ᱥᱮᱨᱮᱧ ᱵᱷᱤᱰᱤᱭᱳ ᱤᱧ ᱢᱤᱫᱴᱮᱱ ᱤᱧ ᱥᱚᱫᱚᱨᱮᱫ ᱠᱟᱱ ᱛᱟᱵᱚᱱᱟ ᱟᱯᱮ ᱠᱚ ᱛᱟᱞᱟᱨᱮ᱾ ᱡᱟᱦᱟᱸᱭ ᱫᱚ ᱠᱚᱱᱴᱮᱥᱴᱮᱱᱴ ᱱᱚᱢᱵᱚᱨ 63 ᱢᱮᱱᱟᱭ ᱛᱟᱵᱚᱱᱟ, ᱡᱟᱦᱟᱫᱟ ᱜᱟᱶᱯᱟᱞᱤᱠᱟ 2 ᱢᱚᱨᱚᱝ ᱠᱷᱚᱱ ᱢᱮᱱᱟᱭ ᱛᱟᱵᱚᱱᱟ ᱥᱚᱧᱡᱚᱭ ᱢᱩᱨᱢᱩ᱾ ᱦᱮᱸ ᱢᱟ ᱫᱚ ᱵᱤᱱᱟᱹ ᱵᱤᱞᱚᱢ ᱛᱮᱵᱚᱱ ᱧᱮᱞ ᱛᱟᱭᱟ ᱱᱤᱭᱟᱹ ᱥᱮᱨᱮᱧ ᱵᱷᱤᱰᱤᱭᱳ, ᱡᱟᱦᱟᱸᱭ ᱫᱚ ᱥᱚᱧᱡᱚᱭ ᱢᱩᱨᱢᱩᱣᱟᱜ ᱱᱤᱭᱟᱹ᱾ ᱡᱚᱦᱟᱨ ᱜᱮ, ᱤᱧ ᱥᱚᱧᱡᱚᱭ ᱢᱩᱨᱢᱩ, ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 2 ᱢᱚᱨᱚᱝ ᱠᱷᱚᱱ, ᱟᱨ ᱚᱠᱟ ᱫᱚ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱦᱚᱛᱮᱛᱮ ᱱᱤᱭᱟᱹ ᱚᱱᱞᱟᱭᱤᱱ ᱥᱤᱝᱜᱤᱝ ᱠᱚᱢᱯᱤᱴᱤᱥᱚᱱ ᱥᱮ ᱥᱟᱯᱲᱟᱣ ᱠᱟᱛᱮ ᱟᱹᱜᱩ ᱠᱟᱜ᱾ ᱚᱱᱟ ᱨᱮ ᱤᱧ ᱫᱚᱥᱨᱟ ᱪᱚᱨᱚᱱ ᱨᱮ ᱢᱤᱫᱴᱮᱡ ᱵᱟᱯᱞᱟ ᱥᱮᱨᱮᱧ ᱞᱟᱹᱭ ᱟᱛᱮᱧ ᱦᱮᱡ ᱟᱠᱟᱱᱟ᱾ ᱟᱨ ᱡᱚᱛᱚ ᱠᱷᱚᱱ ᱢᱟᱲᱟᱝ ᱨᱮ ᱥᱤᱨᱡᱚᱱ ᱢᱤᱰᱤᱭᱟ ᱮᱱᱴᱟᱨᱴᱮᱱᱢᱮᱱᱴ ᱟᱹᱰᱤ ᱟᱹᱰᱤ ᱥᱟᱨᱦᱟᱣ, ᱪᱮᱫᱟᱜ ᱪᱚ ᱱᱤᱝᱠᱟᱱ ᱯᱨᱳᱜᱨᱟᱢ ᱮ ᱟᱹᱜᱩ ᱟᱠᱟᱫᱟ᱾ ᱟᱨᱦᱚᱸ ᱫᱟᱨᱟᱭ ᱠᱟᱱ ᱫᱤᱱ ᱨᱮ ᱱᱤᱭᱟᱹ ᱠᱷᱚᱱ ᱢᱚᱡᱽ ᱢᱚᱡᱽ ᱯᱨᱳᱜᱨᱟᱢ ᱮ ᱟᱹᱜᱩ ᱫᱟᱲᱮᱭᱟᱜᱼᱟ ᱢᱮᱱᱛᱮ ᱥᱟᱯᱳᱨᱴ ᱮᱭᱟ᱾ ᱫᱮᱞᱟ ᱛᱚᱵᱮ ᱱᱤᱛᱚᱜ ᱚᱠᱛᱚ ᱵᱟᱝ ᱵᱤᱞᱚᱢ ᱠᱟᱛᱮ ᱱᱤᱛᱚᱜ ᱵᱟᱯᱞᱟ ᱥᱮᱨᱮᱧ ᱵᱚ ᱟᱸᱡᱚᱢᱟ᱾ ᱟᱢ ᱫᱚ ᱵᱟᱦᱟ ᱨᱮ ᱟᱹᱰᱤ ᱢᱚᱡᱮᱢ ᱧᱮᱞᱚᱜᱼᱟ, ᱪᱮᱫ ᱠᱟᱱ ᱛᱟᱢ ᱵᱮᱵᱟᱦᱟ ᱧᱩᱛᱩᱢ ᱛᱟᱢ ᱫᱚ? ᱟᱢ ᱫᱚ ᱵᱟᱦᱟ ᱨᱮ ᱟᱹᱰᱤ ᱢᱚᱡᱮᱢ ᱧᱮᱞᱚᱜᱼᱟ, ᱪᱮᱫ ᱠᱟᱱ ᱛᱟᱢ ᱵᱮᱵᱟᱦᱟ ᱧᱩᱛᱩᱢ ᱛᱟᱢ ᱫᱚ? ᱛᱤᱨᱪᱷᱤ ᱱᱚᱡᱚᱨ ᱥᱟᱨ ᱛᱮ ᱢᱚᱱᱮ ᱛᱤᱧ ᱫᱚᱢ ᱛᱤᱨᱟᱝ, ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱮ ᱪᱟᱵᱟᱝ ᱤᱧ ᱫᱤᱞᱟ᱾ ᱛᱤᱨᱪᱷᱤ ᱱᱚᱡᱚᱨ ᱥᱟᱨ ᱛᱮ ᱢᱚᱱᱮ ᱛᱤᱧ ᱫᱚᱢ ᱛᱤᱨᱟᱝ᱾ ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱤᱪᱟ ᱵᱟᱝ ᱤᱧ ᱫᱤᱞᱟ᱾ ᱟᱢ ᱫᱚ ᱵᱟᱦᱟ ᱨᱮ ᱟᱹᱰᱤ ᱢᱚᱡᱮᱢ ᱧᱮᱞᱚᱜᱼᱟ, ᱪᱮᱫ ᱠᱟᱱ ᱛᱟᱢ ᱨᱮ ᱵᱟᱦᱟ ᱧᱩᱛᱩᱢ ᱛᱟᱢ ᱫᱚ? ᱟᱢ ᱫᱚ ᱵᱟᱦᱟ ᱨᱮ ᱟᱹᱰᱤ ᱢᱚᱡᱮᱢ ᱧᱮᱞᱚᱜᱼᱟ, ᱪᱮᱫ ᱠᱟᱱ ᱛᱟᱢ ᱨᱮ ᱵᱟᱦᱟ ᱧᱩᱛᱩᱢ ᱛᱟᱢ ᱫᱚ? ᱛᱤᱨᱪᱷᱤ ᱱᱚᱡᱚᱨ ᱥᱟᱨ ᱛᱮ ᱢᱚᱱᱮ ᱛᱤᱧ ᱫᱚᱢ ᱛᱤᱨᱟᱝ᱾ ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱤᱪᱟ ᱵᱟᱝ ᱤᱧ ᱫᱤᱞᱟ᱾ ᱛᱤᱨᱪᱷᱤ ᱱᱚᱡᱚᱨ ᱥᱟᱨ ᱛᱮ ᱢᱚᱱᱮ ᱛᱤᱧ ᱫᱚᱢ ᱛᱤᱨᱟᱝ᱾ ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱤᱪᱟ ᱵᱟᱝ ᱤᱧ ᱫᱤᱞᱟ᱾ ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱤᱪᱟ ᱵᱟᱝ ᱤᱧ ᱫᱤᱞᱟ᱾ ᱞᱟᱵ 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 ᱠᱟᱛᱷᱟ ᱪᱤᱠᱟᱹᱧ ᱞᱟᱹᱭᱟ, ᱫᱤᱞ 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 ᱜᱤᱪᱟ ᱵᱟᱝ ᱤᱧ ᱫᱤᱞᱟ᱾ ᱡᱚᱛᱚ ᱠᱚ ᱡᱚᱦᱟᱨ᱾ ᱟᱨ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫᱟ, ᱱᱤᱭᱟᱹ ᱠᱚᱢᱮᱱᱴ ᱥᱮᱠᱥᱚᱱ ᱨᱮ ᱥᱮᱱ ᱠᱟᱛᱮ ᱠᱚᱢᱮᱱᱴ ᱠᱟᱛᱮ ᱞᱟᱹᱭᱟᱹᱧ ᱯᱮ ᱥᱮᱨᱮᱧ ᱪᱮᱫ ᱞᱮᱠᱟᱱᱟ ᱢᱮᱱᱛᱮ᱾ ᱠᱚ ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ᱾ ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱡ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱵ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱡ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱡ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱦᱚᱨ ᱥᱮᱴᱮᱨᱚᱜ ᱜᱮᱭᱟ ᱤᱧ᱾ ᱟᱨ ᱤᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ ᱜᱮ᱾